ᱥᱟᱱᱟᱢ ᱫᱤᱥᱚᱢ ᱦᱚᱲ ᱠᱚ ᱡᱚᱦᱟᱨ, ᱥᱟᱶᱛᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱥᱴᱟ ᱥᱮᱱ ᱠᱷᱚᱱ᱾ ᱯᱟᱨᱚᱢᱮᱱ ᱦᱚᱞᱟ 18 ᱡᱩᱞᱟᱭ 2023 ᱥᱟᱶᱛᱟ ᱮᱵᱷᱮᱱ ᱤᱭᱩᱴᱤᱭᱩᱵ ᱪᱮᱱᱮᱞ ᱥᱚᱦᱚᱨ ᱥᱮᱴ ᱨᱮ ᱛᱟᱦᱮᱸ ᱠᱟᱱᱟ, ᱡᱟᱦᱟᱸ ᱫᱚ ᱵᱮᱝᱜᱚᱞ ᱯᱚᱱᱚᱛ ᱨᱮᱱᱟᱜ ᱯᱩᱨᱩᱞᱤᱭᱟᱹ ᱰᱤᱥᱴᱨᱤᱠᱴ ᱨᱮᱱᱟᱜ ᱦᱩᱲᱟᱹ ᱛᱷᱟᱱᱟ ᱨᱮᱱᱟᱜ ᱚᱱᱛᱚᱨᱜᱚᱛᱚ, ᱡᱟᱦᱟᱸ ᱥᱟᱱᱟᱢ ᱫᱤᱥᱚᱢ ᱦᱚᱲ ᱵᱚᱱ ᱟᱸᱡᱚᱢ ᱟᱠᱟᱫᱼᱟ ᱥᱮ ᱡᱮᱜᱮᱛ ᱡᱟᱠᱟᱛ ᱨᱮᱱ ᱦᱚᱲ ᱦᱚᱸᱵᱚᱱ ᱵᱟᱲᱟᱭ ᱪᱩᱠᱟᱹᱣ ᱟᱠᱟᱫᱼᱟ, ᱡᱟᱦᱟᱸ ᱫᱚ ᱢᱳᱨ ᱡᱚᱝᱜᱚᱞᱯᱩᱨ ᱟᱹᱛᱩ᱾ ᱦᱮᱸ, ᱚᱱᱟ ᱢᱳᱨ ᱡᱚᱝᱜᱚᱞᱯᱩᱨ ᱟᱹᱛᱩ ᱡᱟᱦᱟᱸ ᱫᱚᱠᱚ ᱫᱤᱥᱚᱢ ᱵᱟᱲ ᱟᱠᱟᱫᱼᱟ ᱥᱮ ᱥᱟᱢᱟᱡᱤᱠ ᱵᱚᱦᱤᱥᱠᱟᱨ ᱢᱮᱱᱛᱮ ᱥᱟᱱᱟᱢ ᱫᱤᱥᱚᱢ ᱦᱚᱲ ᱠᱚ ᱵᱟᱲᱟᱭ ᱥᱟᱹᱛ ᱟᱠᱟᱫᱼᱟ᱾ ᱛᱚ ᱚᱱᱟ ᱢᱳᱨ ᱡᱚᱝᱜᱚᱞᱯᱩᱨ ᱟᱹᱛᱩ ᱞᱟᱹᱜᱤᱫ ᱦᱚᱞᱟᱱᱟᱜ ᱫᱤᱱ ᱨᱮ ᱦᱤᱭᱩᱢᱮᱱ ᱨᱟᱭᱤᱴ ᱠᱚᱢᱤᱥᱚᱱ ᱱᱤᱭᱩ ᱫᱤᱞᱞᱤ ᱯᱟᱥᱴᱟ ᱥᱮᱱ ᱠᱷᱚᱱ ᱥᱮᱴᱮᱨ ᱠᱚ ᱛᱟᱦᱮᱸ ᱠᱟᱱᱟ᱾ ᱦᱤᱭᱩᱢᱮᱱ ᱨᱟᱭᱤᱴ ᱠᱚᱢᱤᱥᱚᱱ ᱨᱮᱱ ᱠᱟᱹᱢᱤᱭᱟᱹ ᱠᱚ ᱢᱳᱨ ᱡᱚᱝᱜᱚᱞᱯᱩᱨ ᱟᱹᱛᱩ ᱨᱮᱱᱟᱜ ᱢᱤᱫ ᱢᱤᱫ ᱜᱷᱟᱨᱚᱸᱡᱽ ᱨᱮ ᱵᱚᱞᱚ ᱠᱟᱛᱮ ᱠᱩᱞᱤ ᱠᱩᱯᱩᱞᱤ ᱥᱮ ᱤᱱᱵᱷᱮᱥᱴᱤᱜᱮᱥᱚᱱ ᱠᱚ ᱮᱛᱚᱦᱚᱵ ᱟᱠᱟᱫᱼᱟ᱾ ᱠᱤᱪᱷᱩ ᱫᱤᱱ ᱥᱮ ᱠᱤᱪᱷᱩ ᱢᱟᱦᱟ ᱱᱚᱣᱟ ᱤᱱᱵᱷᱮᱥᱴᱤᱜᱮᱥᱚᱱ ᱪᱟᱞᱟᱜᱼᱟ ᱢᱮᱱᱛᱮ ᱠᱚ ᱵᱟᱲᱟᱭ ᱦᱚᱪᱚ ᱟᱠᱟᱫᱼᱟ᱾ ᱟᱨ ᱢᱳᱨ ᱡᱚᱝᱜᱚᱞᱯᱩᱨ ᱟᱹᱛᱩ ᱦᱚᱲ ᱱᱚᱣᱟ ᱦᱚᱸ ᱟᱥᱥᱟᱥ ᱠᱚ ᱮᱢᱟ ᱠᱚ ᱠᱟᱱᱟ ᱡᱮ ᱚᱠᱛᱚ ᱛᱟᱺᱜᱤ ᱯᱮ, ᱱᱤᱦᱟᱹᱛᱤ ᱱᱚᱣᱟ ᱨᱮᱱᱟᱜ ᱥᱚᱴᱷᱤᱠ ᱵᱤᱪᱟᱹᱨ ᱯᱮ ᱧᱟᱢᱟ᱾ ᱢᱳᱨ ᱡᱚᱝᱜᱚᱞᱯᱩᱨ ᱟᱹᱛᱩ ᱦᱚᱲ ᱟᱹᱰᱤ ᱮᱴᱠᱮᱴᱚᱬᱮ ᱛᱟᱞᱟᱛᱮ ᱡᱤᱭᱚᱱ ᱠᱚ ᱠᱷᱟᱸᱰᱟᱣᱮᱫᱼᱟ ᱢᱮᱱᱛᱮ ᱠᱚ ᱵᱟᱲᱟᱭ ᱦᱚᱪᱚ ᱟᱠᱟᱫᱼᱟ᱾ ᱥᱟᱶᱛᱟ ᱮᱵᱷᱮᱱ ᱦᱤᱭᱩᱢᱮᱱ ᱨᱟᱭᱤᱴ ᱠᱚᱢᱤᱥᱚᱱ ᱨᱮᱱ ᱠᱟᱹᱢᱤᱭᱟᱹ ᱠᱚ ᱥᱟᱞᱟᱜ ᱨᱚᱯᱚᱲ ᱞᱟᱹᱜᱤᱫ ᱞᱮ ᱨᱤᱠᱟᱹ ᱞᱮᱫ ᱜᱮᱭᱟ, ᱢᱮᱱᱠᱷᱟᱱ ᱦᱤᱭᱩᱢᱮᱱ ᱨᱟᱭᱤᱴ ᱠᱚᱢᱤᱥᱚᱱ ᱨᱮᱱ ᱠᱟᱹᱢᱤᱭᱟᱹ ᱠᱚ ᱵᱟᱲᱟᱭ ᱦᱚᱪᱚ ᱟᱠᱟᱫᱼᱟ ᱡᱮ ᱤᱱᱵᱷᱮᱥᱴᱤᱜᱮᱥᱚᱱ ᱠᱚᱢᱯᱞᱤᱴ ᱠᱟᱛᱮ ᱢᱤᱰᱤᱭᱟ ᱥᱟᱞᱟᱜ ᱠᱚ ᱫᱩᱲᱩᱵ ᱫᱟᱯᱨᱟᱢᱟ ᱥᱮ ᱠᱟᱛᱷᱟ ᱠᱚ ᱫᱚᱦᱚᱭᱟ ᱢᱮᱱᱛᱮ᱾ ᱛᱚ ᱫᱮᱞᱟ ᱵᱚᱱ ᱟᱸᱡᱚᱢ ᱥᱟᱸᱜᱮ ᱞᱮᱜᱮ ᱢᱳᱨ ᱡᱚᱝᱜᱚᱞᱯᱩᱨ ᱟᱹᱛᱩ ᱦᱚᱲᱟᱜ ᱢᱤᱫ ᱵᱟᱨ ᱯᱚᱫ ᱠᱟᱛᱷᱟ᱾ ᱜᱟᱯᱟ ᱥᱮᱛᱟᱜ, ᱱᱤᱛᱚᱜ ᱫᱚ ᱫᱟᱜ ᱦᱚᱸᱭ ᱫᱟᱜ ᱠᱮᱫᱟ᱾ ᱛᱚ ᱫᱮᱞᱟ ᱵᱚᱱ ᱱᱚᱰᱮᱱ ᱠᱚ ᱟᱹᱛᱩ ᱦᱚᱲ ᱥᱟᱞᱟᱜ ᱥᱮ ᱢᱟᱹᱡᱷᱤ ᱢᱟᱯᱟᱡᱷᱤ ᱠᱚ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱟᱪᱪᱷᱟ ᱜᱚᱢᱠᱮ, ᱢᱟᱥᱮ ᱟᱵᱮᱱᱟᱜ ᱠᱟᱹᱴᱤᱡ ᱩᱯᱨᱩᱢ ᱵᱮᱱ ᱞᱟᱹᱭᱟ᱾ ᱡᱚᱦᱟᱨ ᱜᱮ, ᱟᱹᱞᱤᱧ ᱧᱩᱛᱩᱢ ᱫᱚ ᱢᱚᱱᱳᱦᱚᱨ ᱥᱚᱨᱮᱱ, ᱟᱹᱛᱩ ᱫᱚ ᱱᱚᱣᱟ ᱢᱳᱨ ᱡᱚᱝᱜᱚᱞᱯᱩᱨ᱾ ᱛᱚ ᱡᱟᱭᱦᱳᱠ, ᱜᱚᱢᱠᱮ ᱟᱭᱟᱜ ᱩᱯᱨᱩᱢ ᱞᱟᱹᱭ ᱞᱟᱹᱜᱤᱫ ᱱᱚᱣᱟ ᱪᱮᱱᱮᱞ ᱯᱟᱥᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ, ᱞᱟᱥᱟᱲᱦᱮᱫ ᱡᱚᱦᱟᱨ ᱞᱤᱧ ᱪᱟᱞᱟᱭᱟ᱾ ᱛᱚ ᱡᱟᱦᱟᱸ ᱞᱮᱠᱟ ᱛᱮᱦᱮᱧ ᱨᱤᱯᱳᱨᱴ ᱧᱟᱢ ᱞᱮᱱᱟ, ᱡᱟᱦᱟᱸ ᱫᱚ ᱦᱤᱭᱩᱢᱮᱱ ᱨᱟᱭᱤᱴ ᱠᱚᱢᱤᱥᱚᱱ, ᱡᱟᱦᱟᱸ ᱫᱚ ᱱᱤᱭᱩ ᱫᱤᱞᱞᱤ ᱠᱷᱚᱱ ᱠᱚ ᱥᱚᱦᱚᱨ ᱥᱮᱴᱮᱨ ᱞᱮᱱᱟ, ᱛᱚ ᱟᱯᱮ ᱠᱚ ᱵᱟᱠᱷᱨᱟ ᱪᱮᱫ ᱠᱚᱠᱚ ᱜᱟᱞᱢᱟᱨᱟᱣ ᱮᱱᱟ ᱟᱨ ᱪᱮᱫ ᱠᱚ ᱥᱟᱸᱫᱮᱥ ᱠᱚ ᱮᱢᱟᱜ ᱯᱮᱭᱟ, ᱱᱚᱣᱟ ᱠᱚ ᱠᱟᱹᱴᱤᱡ ᱵᱮᱱ ᱞᱟᱹᱭ ᱥᱚᱫᱚᱨᱟ ᱫᱤᱥᱚᱢ ᱦᱚᱲ ᱛᱟᱞᱟᱨᱮ᱾ ᱜᱟᱯᱟᱞᱢᱟᱨᱟᱣ ᱫᱚ ᱱᱤᱭᱟᱹ ᱡᱮ ᱦᱤᱭᱩᱢᱮᱱ ᱨᱟᱭᱤᱴᱥ ᱨᱮ ᱡᱟᱦᱟᱸ ᱟᱨᱫᱟᱥ ᱛᱟᱦᱮᱸ ᱠᱟᱱᱟ, ᱚᱱᱟ ᱤᱫᱤ ᱠᱟᱛᱮ ᱢᱤᱫ ᱫᱷᱟᱣ ᱵᱷᱤᱡᱤᱴ ᱠᱚ ᱦᱮᱡ ᱞᱮᱱᱟ᱾ ᱚᱱᱟ ᱨᱮᱠᱚ ᱵᱷᱤᱡᱤᱴ ᱤᱫᱤ ᱠᱟᱛᱮ ᱛᱤᱱᱟᱹᱜ ᱜᱟᱱ ᱠᱚ ᱪᱤᱠᱟᱹᱣ ᱠᱟᱫᱟ, ᱛᱤᱱᱟᱹᱜ ᱜᱟᱱ ᱵᱟᱝ, ᱚᱱᱟ ᱫᱚ ᱵᱟᱞᱮ ᱢᱮᱱ ᱫᱟᱲᱮᱭᱟᱜ ᱠᱟᱱᱟ᱾ ᱛᱚ ᱟᱠᱚ ᱟᱨᱚ ᱜᱷᱩᱨᱮ ᱵᱟᱨ ᱛᱮᱠᱚ ᱦᱮᱡ ᱠᱟᱱᱟ ᱡᱮ ᱚᱱᱟ ᱠᱷᱚᱡ ᱟᱨᱚ ᱛᱤᱱᱟᱹᱜ ᱵᱟᱹᱲᱛᱤ ᱟᱠᱟᱱ ᱛᱟᱯᱮᱭᱟ ᱚᱥᱩᱵᱤᱫᱷᱟ, ᱥᱮ ᱚᱱᱠᱟ ᱜᱮ ᱦᱮᱱᱟᱜᱼᱟ ᱥᱮ ᱪᱟᱵᱟᱜ ᱠᱟᱱᱟ, ᱱᱤᱝᱠᱟᱹᱱᱟᱜ ᱠᱟᱛᱷᱟ ᱠᱚᱠᱚ ᱠᱷᱚᱡᱚᱜ ᱠᱟᱱᱟ ᱠᱚ᱾ ᱟᱫᱚ ᱟᱞᱮ ᱞᱮ ᱫᱚᱦᱚ ᱠᱮᱫᱟ ᱡᱮ ᱞᱟᱦᱟ ᱵᱟᱨ ᱯᱮ ᱤᱭᱟᱹ ᱤᱫᱤ ᱠᱮᱫᱟ, ᱟᱞᱮᱭᱟᱜ ᱩᱠᱩᱨ ᱪᱮᱫ ᱤᱭᱟᱹ ᱜᱮ ᱵᱟᱞᱮ ᱧᱮᱞ ᱧᱟᱢ ᱞᱮᱫᱟ, ᱪᱮᱫ ᱥᱩᱨᱟᱦᱟ ᱜᱮ ᱵᱟᱞᱮ ᱧᱟᱢ ᱮᱫᱟ ᱟᱯᱮ ᱥᱮᱫ ᱠᱷᱚᱱ ᱦᱚᱸ᱾ ᱟᱫᱚ ᱠᱚ ᱞᱟᱹᱭ ᱠᱮᱫᱟ, ᱵᱟᱝ, ᱱᱚᱣᱟ ᱤᱫᱤ ᱠᱟᱛᱮᱫ ᱞᱚ ᱛᱳᱭᱨᱤᱜ ᱠᱟᱱᱟ ᱥᱮ ᱱᱚᱣᱟ ᱤᱫᱤ ᱠᱟᱛᱮᱫ ᱵᱷᱟᱹᱜᱤ ᱮᱠᱥᱮᱱ ᱠᱚ ᱦᱟᱛᱟᱣ ᱢᱮᱱᱛᱮ ᱟᱥᱥᱟᱥ ᱠᱚ ᱮᱢ ᱠᱟᱱᱟ᱾ ᱟᱫᱚ ᱱᱚᱜᱼᱚᱭ ᱠᱤᱪᱷᱩ ᱟᱹᱛᱩ ᱠᱚ ᱤᱭᱟᱹ ᱠᱮᱫᱟ, ᱟᱹᱛᱩ ᱚᱲᱟᱜ ᱚᱲᱟᱜ ᱥᱟᱨᱵᱷᱮ ᱦᱩᱭᱱᱟ, ᱵᱟᱨ ᱯᱮ ᱚᱲᱟᱜ ᱠᱚ ᱥᱟᱨᱵᱷᱮ ᱠᱟᱫᱟ, ᱟᱨᱚ ᱜᱟᱯᱟ ᱠᱚ ᱦᱤᱡᱩᱜᱼᱟ᱾ ᱱᱤᱭᱟᱹ ᱜᱮ ᱱᱤᱛᱚᱜ ᱛᱚᱠᱠᱚ ᱫᱚ᱾ ᱛᱚ ᱱᱚᱰᱮ ᱟᱨᱚ ᱟᱭᱢᱟ ᱜᱟᱱ ᱡᱟᱦᱟᱸᱭ ᱫᱚ ᱟᱵᱚᱨᱮᱱ ᱢᱟᱨᱮ ᱯᱩᱨᱩᱫᱷᱩᱞ ᱠᱚ ᱢᱮᱱᱟᱜ ᱠᱚᱣᱟ ᱱᱚᱣᱟ ᱟᱹᱛᱩ ᱨᱮᱱ ᱜᱮ, ᱛᱚ ᱱᱩᱠᱩ ᱥᱟᱞᱟᱜ ᱦᱚᱸ ᱠᱟᱹᱴᱤᱡ ᱵᱚᱱ ᱨᱚᱯᱚᱲ ᱧᱚᱜᱚᱜᱼᱟ᱾ ᱛᱚ ᱜᱚᱢᱠᱮ, ᱢᱟᱥᱮ ᱟᱵᱮᱱᱟᱜ ᱩᱯᱨᱩᱢ ᱠᱟᱹᱴᱤᱡ ᱵᱮᱱ ᱞᱟᱹᱭᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱟᱫᱷᱩ ᱥᱚᱨᱮᱱ, ᱟᱹᱛᱩ ᱫᱚ ᱱᱚᱣᱟ ᱢᱚᱨ ᱡᱚᱝᱜᱚᱞᱯᱩᱨ ᱜᱮ᱾ ᱛᱚ ᱜᱚᱢᱠᱮ, ᱢᱟᱥᱮ ᱟᱵᱮᱱ ᱞᱟᱹᱭ ᱥᱟᱹᱛ ᱵᱮᱱ ᱠᱟᱹᱴᱤᱡ, ᱛᱮᱦᱮᱧᱟᱜ ᱠᱟᱹᱢᱤ ᱦᱚᱨᱟ ᱚᱠᱟ ᱞᱮᱠᱟ ᱦᱩᱭᱮᱱᱟ, ᱪᱮᱫ ᱟᱥᱥᱟᱥ ᱠᱚ ᱮᱢᱟᱜ ᱯᱮᱭᱟ, ᱱᱤᱛᱚᱜ ᱚᱠᱟ ᱞᱮᱠᱟ ᱥᱤᱪᱩᱭᱮᱥᱚᱱ ᱨᱮ ᱢᱮᱱᱟᱜ ᱯᱮᱭᱟ, ᱱᱚᱣᱟ ᱠᱟᱹᱴᱤᱡ ᱵᱮᱱ ᱞᱟᱹᱭ ᱥᱟᱹᱛᱟ᱾ ᱱᱤᱛᱚᱜ ᱱᱩᱠᱩ ᱡᱟᱦᱟᱸᱭ ᱠᱚᱢᱤᱥᱚᱱᱟᱨ ᱠᱚ ᱦᱮᱡ ᱥᱮᱴᱮᱨ ᱞᱮᱱᱟ ᱱᱚᱣᱟ ᱟᱞᱮ ᱢᱚᱨ ᱡᱚᱝᱜᱚᱞᱯᱩᱨ ᱟᱹᱛᱩ ᱨᱮ, ᱱᱩᱠᱩ ᱫᱚ ᱱᱚᱣᱟ ᱟᱥᱥᱟᱥ ᱠᱚ ᱮᱢᱟᱫ ᱞᱮᱭᱟ ᱡᱮ ᱡᱟᱦᱟᱸ ᱞᱟᱦᱟ ᱛᱮᱠᱚ ᱦᱮᱡ ᱞᱮᱱ, ᱚᱱᱟ ᱠᱷᱚᱱ ᱢᱮᱱᱫᱟᱠᱚ ᱠᱟᱹᱢᱤ ᱫᱚ ᱮᱛᱚᱦᱚᱵ ᱟᱠᱟᱱᱟ᱾ ᱟᱨᱚ ᱱᱚᱣᱟ ᱠᱟᱹᱢᱤ ᱞᱟᱹᱜᱤᱫ ᱵᱷᱤᱡᱤᱴ ᱠᱟᱛᱮᱫ ᱟᱹᱛᱩ ᱟᱹᱛᱩ ᱠᱚ ᱵᱚᱞᱚᱱ ᱠᱟᱱᱟ, ᱢᱟᱱᱮ ᱚᱲᱟᱜ ᱚᱲᱟᱜ, ᱯᱨᱚᱛᱛᱮᱠᱴᱤ ᱚᱲᱟᱜ ᱠᱚ ᱥᱟᱨᱵᱷᱮᱭᱟ᱾ ᱚᱲᱟᱜ ᱦᱚᱲ ᱡᱟᱛᱮ ᱡᱮᱢᱚᱱ ᱵᱷᱟᱹᱞᱤ ᱵᱷᱟᱵᱽ ᱛᱮᱠᱚ ᱢᱮᱱ ᱫᱟᱲᱮᱭᱟᱜ ᱢᱟ ᱟᱨ ᱩᱱᱠᱩ ᱦᱚᱸ ᱵᱷᱟᱹᱞᱤ ᱡᱩᱛ ᱛᱮᱠᱚ ᱵᱩᱡᱷᱟᱹᱣ ᱢᱟ, ᱛᱟ ᱚᱱᱟ ᱠᱟᱛᱷᱟ ᱠᱚᱠᱚ ᱞᱟᱹᱭ ᱦᱚᱴᱚ ᱠᱟᱫᱟ᱾ ᱮᱵᱚᱝ ᱛᱤᱦᱤᱧ ᱦᱮᱡ ᱠᱟᱛᱮᱫ ᱦᱚᱸ ᱟᱨᱚ ᱜᱟᱯᱟ ᱠᱚ ᱦᱤᱡᱩᱜ ᱠᱚ ᱠᱟᱛᱷᱟᱣ ᱠᱟᱫᱟ᱾ ᱟᱫᱚ 10ᱴᱟ ᱥᱚᱢᱚᱭ ᱠᱚ ᱦᱤᱡᱩᱜᱼᱟ ᱩᱱᱠᱩ ᱠᱚᱢᱤᱥᱚᱱᱟᱨ᱾ ᱱᱤᱭᱟᱹ ᱠᱟᱛᱷᱟ ᱜᱮᱠᱚ ᱞᱟᱹᱭ ᱥᱚᱫᱚᱨᱟᱫ ᱞᱮᱭᱟ᱾ ᱟᱪᱪᱷᱟ, ᱛᱚ ᱟᱯᱮ ᱚᱠᱟ ᱞᱮᱠᱟ ᱯᱮ ᱩᱭᱦᱟᱹᱨ ᱵᱷᱟᱵᱽᱱᱟᱭᱮᱫᱼᱟ? ᱥᱟᱹᱨᱤᱜᱮ ᱟᱯᱮ ᱡᱟᱦᱟᱸ ᱫᱚ ᱫᱤᱥᱚᱢ ᱵᱟᱲ ᱟᱠᱟᱫ ᱯᱮᱭᱟ ᱠᱚ, ᱥᱮ ᱡᱟᱦᱟᱸ ᱥᱟᱢᱟᱡᱤᱠ ᱵᱚᱦᱤᱥᱠᱟᱨ ᱡᱟᱦᱟᱸ ᱠᱚ ᱢᱮᱱᱮᱫᱼᱟ, ᱱᱚᱣᱟ ᱠᱷᱚᱱᱟᱜ ᱟᱯᱮ ᱯᱮ ᱩᱰᱩᱠ ᱫᱟᱲᱮᱭᱟᱜᱼᱟ, ᱟᱨᱚ ᱥᱚᱢᱟᱡᱽ ᱛᱟᱞᱟ ᱨᱮᱯᱮ ᱦᱤᱡᱩᱜᱼᱟ, ᱱᱚᱝᱠᱟ ᱦᱩᱭ ᱫᱟᱲᱮᱭᱟᱜᱼᱟ ᱥᱚᱢᱵᱷᱚᱵ? ᱪᱮᱫ ᱞᱮᱠᱟ ᱯᱮ ᱟᱥᱟᱭᱮᱫᱼᱟ ᱩᱱᱠᱩᱣᱟᱜ ᱠᱟᱛᱷᱟ ᱠᱷᱚᱱᱟᱜ? ᱩᱱᱠᱩᱣᱟᱜ ᱠᱟᱛᱷᱟ ᱠᱷᱚᱡ ᱞᱮ ᱟᱥᱟᱭᱮᱫᱟ ᱡᱟᱹᱱᱤᱡ ᱦᱩᱭᱩᱜᱼᱟ᱾ ᱡᱩᱫᱤ ᱵᱟᱝ ᱦᱩᱭᱩᱜᱼᱟ, ᱛᱟᱦᱚᱞᱮ ᱠᱷᱟᱱ ᱟᱞᱮ ᱥᱮᱥ ᱛᱚᱠᱠᱚ ᱞᱮ ᱱᱚᱣᱟ ᱞᱮ ᱧᱮᱞᱟ᱾ ᱥᱮᱥ ᱠᱟᱞᱮ ᱡᱩᱫᱤ ᱱᱩᱠᱩ ᱵᱟᱠᱚ ᱫᱟᱲᱮᱭᱟᱜᱼᱟ, ᱟᱞᱮ ᱫᱚ ᱦᱟᱭ ᱠᱳᱨᱴ, ᱥᱩᱯᱨᱤᱢ ᱠᱳᱨᱴ ᱛᱚᱠᱠᱚ ᱞᱮ ᱛᱟᱲᱟᱢᱟ᱾ ᱱᱩᱠᱩ ᱠᱚᱢᱤᱥᱚᱱᱟᱨᱟᱜ ᱠᱟᱛᱷᱟ ᱵᱟᱝ ᱠᱚ ᱫᱟᱲᱮᱭᱟᱜ ᱠᱷᱟᱡ, ᱱᱚᱣᱟ ᱟᱹᱛᱩ ᱵᱟᱝ ᱠᱚ, ᱟᱞᱮᱭᱟᱜ ᱠᱚ ᱵᱟᱲ ᱠᱷᱚᱡ ᱵᱟᱠᱚ ᱤᱭᱟᱹ ᱫᱟᱲᱮᱭᱟᱞᱮᱭᱟ, ᱢᱮᱥᱟ ᱫᱟᱲᱮᱭᱟᱞᱮᱭᱟ, ᱛᱟᱦᱚᱞᱮ ᱠᱷᱟᱱ ᱟᱞᱮ ᱫᱚ ᱚᱱᱟ ᱢᱩᱪᱟᱹᱫ ᱤᱭᱟᱹ ᱞᱮ ᱜᱚᱴᱟᱣ ᱟᱠᱟᱫᱟ᱾ ᱛᱚ ᱡᱟᱭᱦᱳᱠ, ᱟᱭᱢᱟ ᱥᱟᱨᱦᱟᱣ᱾ ᱟᱸᱡᱚᱢ ᱥᱟᱹᱛ ᱠᱮᱜᱼᱟ ᱵᱚᱱ ᱡᱟᱦᱟᱸ ᱫᱚ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱛᱚ ᱱᱚᱣᱟ ᱠᱟᱹᱢᱤ ᱞᱟᱜᱟᱛᱟᱨ ᱦᱟᱸᱜ ᱪᱟᱹᱞᱩ ᱤᱫᱤᱜ ᱜᱮᱭᱟ, ᱡᱟᱦᱟᱸ ᱞᱮᱠᱟ ᱠᱚ ᱞᱟᱹᱭ ᱥᱟᱹᱛ ᱠᱮᱜᱼᱟ ᱟᱹᱛᱩ ᱦᱚᱲ, ᱛᱮᱦᱮᱧ ᱦᱚᱸ ᱦᱩᱭᱮᱱᱟ ᱥᱮ ᱜᱟᱯᱟ ᱦᱚᱸ ᱦᱩᱭᱩᱜᱼᱟ᱾ ᱛᱚ ᱢᱩᱪᱟᱹᱫ ᱦᱟᱹᱵᱤᱡ ᱵᱚᱱ ᱛᱟᱦᱮᱱ ᱢᱟ ᱱᱚᱣᱟ ᱥᱟᱶᱛᱟ ᱮᱵᱷᱮᱱ ᱨᱮ ᱡᱚᱲᱟᱣ ᱜᱮ, ᱟᱸᱡᱚᱢ ᱧᱟᱢᱟᱵᱚᱱ ᱟᱨ ᱵᱚᱱ ᱵᱟᱲᱟᱭᱟ ᱡᱮ ᱱᱚᱣᱟ ᱢᱳᱨ ᱡᱚᱝᱜᱚᱞᱯᱩᱨ ᱟᱹᱛᱩ ᱚᱠᱟ ᱦᱟᱹᱵᱤᱡ ᱪᱟᱞᱟᱜ ᱠᱟᱱᱟ ᱟᱨ ᱛᱤᱱᱟᱹᱜ ᱜᱟᱱ ᱱᱚᱣᱟ ᱨᱮᱱᱟᱜ ᱥᱩᱨᱟᱦᱟ ᱠᱚ ᱧᱟᱢᱮᱜᱼᱟ ᱢᱮᱱᱛᱮ᱾ ᱛᱚ ᱢᱟ ᱮᱱᱠᱷᱟᱱ ᱥᱟᱱᱟᱢ ᱠᱚ ᱫᱚᱦᱲᱟ ᱛᱮ ᱡᱚᱦᱟᱨ ᱪᱟᱞ ᱠᱟᱛᱮ ᱱᱚᱰᱮ ᱜᱤᱧ ᱠᱮᱪᱮᱫᱮᱜᱼᱟ᱾